ᱱᱚᱣᱟ ᱫᱚ ᱠᱮᱨᱟᱞᱟ ᱨᱮᱭᱟᱜ ᱠᱚᱢᱞᱟ᱾ ᱟᱹᱰᱤ ᱡᱟᱹᱥᱛᱤ ᱫᱟᱜᱮᱜᱼᱟᱭ᱾ ᱤᱥ, ᱟᱹᱰᱤ ᱡᱳᱨᱮᱢ ᱞᱟᱸᱫᱟᱭᱮᱫ ᱫᱚ, ᱪᱮᱫ ᱵᱮᱯᱟᱨ? ᱪᱮᱫ ᱠᱟᱱᱟ ᱱᱚᱣᱟ ᱫᱚ? ᱵᱟᱛᱟᱯᱤ ᱠᱚᱢᱞᱟ᱾ ᱱᱚᱣᱟ ᱫᱚ ᱠᱮᱨᱟᱞᱟ ᱨᱮᱭᱟᱜ ᱠᱚᱢᱞᱟ ᱠᱟᱱᱟ, ᱧᱮᱞ ᱯᱮ ᱵᱮᱥ ᱴᱷᱤᱠ᱾ ᱟᱹᱰᱤ ᱟᱵᱚ ᱥᱮᱱ ᱧᱟᱢᱚᱜ ᱜᱮᱭᱟ᱾ ᱫᱚᱢᱮ ᱥᱮᱬᱟ ᱫᱚ ᱵᱟᱭ ᱥᱤᱵᱤᱞᱟ, ᱦᱮᱸ? ᱟᱨᱚ ᱥᱮᱬᱟ ᱦᱟᱸᱜ ᱦᱟᱱᱟ ᱞᱟᱦᱟ ᱟᱹᱜᱩ ᱞᱮᱫ ᱛᱟᱦᱮᱸᱜᱼᱟ, ᱱᱚᱣᱟ ᱫᱚ ᱦᱚᱯᱚᱱ ᱧᱚᱜ ᱜᱮᱭᱟ, ᱦᱳᱭ᱾ ᱚᱱᱟ ᱫᱚ ᱟᱨᱦᱚᱸ ᱢᱟᱨᱟᱝᱟ᱾ ᱚ, ᱛᱚᱵᱮ ᱚᱲᱟᱜ ᱨᱮᱢ ᱡᱚᱢ ᱞᱮᱭᱟ, ᱵᱟᱢ ᱴᱷᱤᱠᱟᱹᱭᱮᱫᱼᱟ? ᱟᱫᱚ ᱚᱱᱟ ᱜᱮᱛᱚ, ᱚᱱᱟ ᱫᱚ ᱩᱱᱟᱹᱜ, ᱚᱱᱟ ᱫᱚ ᱵᱮᱨᱮᱞ ᱜᱮ ᱠᱷᱟᱹᱛᱤᱨ ᱩᱱᱟᱹᱜ ᱵᱟᱭ ᱥᱤᱵᱤᱞ ᱞᱮᱱᱟ᱾ ᱢᱟᱞᱟᱭᱟᱞᱟᱢ ᱛᱮ ᱪᱮᱫ ᱠᱚ ᱞᱟᱹᱭᱟ? ᱟᱫᱚ ᱚᱨᱮᱧᱡᱽ ᱜᱮᱠᱚ ᱤᱭᱟᱹᱭᱟ ᱥᱮ᱾ ᱟᱹᱰᱤ ᱢᱚᱴᱟ ᱢᱚᱴᱟ ᱛᱟᱦᱮᱱᱟ ᱱᱚᱣᱟ ᱨᱮᱫᱚ᱾ ᱟᱫᱚ ᱞᱮᱠᱤᱱ ᱱᱚᱣᱟ ᱠᱷᱚᱱ ᱫᱚ ᱚᱠᱟᱴᱟᱜ ᱟᱢ ᱫᱚᱢ ᱵᱮᱥᱤᱢ ᱠᱩᱥᱤᱭᱟᱜᱼᱟ? ᱟᱵᱚᱣᱟᱜ ᱚᱱᱛᱮᱱᱟᱜ ᱤᱭᱟᱹ ᱠᱚᱢᱞᱟ ᱥᱮ ᱱᱚᱣᱟᱴᱟᱜ? ᱠᱚᱢᱞᱟ ᱥᱤᱵᱤᱞᱟ᱾ ᱢᱟᱱᱮ ᱡᱟᱹᱥᱛᱤ ᱥᱤᱵᱤᱞ ᱫᱚ ᱚᱠᱟᱴᱟᱜ ᱮᱢ ᱵᱩᱡᱷᱟᱹᱣᱟ? ᱢᱟᱱᱮ, ᱟᱫᱚ ᱡᱚᱛᱚ ᱫᱚ ᱵᱟᱭ ᱥᱤᱵᱤᱞᱟ, ᱟᱫᱚ ᱫᱚ ᱡᱚᱡᱚ ᱜᱮᱭᱟ᱾ ᱟᱨ ᱦᱳᱭ᱾ ᱱᱚᱣᱟ ᱫᱚ ᱦᱮᱲᱮᱢ ᱜᱮᱭᱟ᱾ ᱦᱳᱭ, ᱦᱳᱭ, ᱚᱱᱟ ᱠᱟᱱ ᱜᱮᱭᱟ᱾ ᱟᱹᱜᱩᱭᱟᱹᱧ ᱦᱟᱸᱜ ᱛᱟᱦᱞᱮ᱾ ᱛᱤᱱᱟᱹᱜ ᱜᱷᱟᱹᱲᱤᱡ ᱮᱢ ᱩᱨ ᱮᱫᱟ ᱟᱢ ᱫᱚ? ᱱᱚᱣᱟ ᱵᱷᱤᱛᱨᱤ ᱨᱮᱫᱚ ᱦᱩᱰᱤᱧ ᱦᱩᱰᱤᱧ, ᱥᱮᱬᱟ ᱜᱮ ᱪᱚᱠᱟᱜ ᱛᱮ᱾ ᱦᱳᱭ᱾ ᱡᱟᱦᱟᱸᱭ ᱠᱚ ᱪᱮᱱᱱᱟᱭ ᱨᱮ ᱢᱮᱱᱟᱜ ᱯᱮ, ᱩᱱᱠᱩ ᱠᱚ ᱞᱟᱹᱜᱤᱫ ᱪᱮᱱᱱᱟᱭ ᱨᱮ ᱴᱤᱠᱤᱴ ᱜᱟᱯᱟ ᱛᱟᱦᱮᱸ ᱠᱟᱱ ᱛᱟᱦᱮᱱᱟ, 27 ᱛᱟᱹᱨᱤᱠᱷ ᱦᱤᱞᱳᱜ, ᱵᱟᱝ, ᱥᱚᱨᱤ, 26 ᱛᱟᱹᱨᱤᱠᱷ ᱦᱤᱞᱳᱜ ᱴᱤᱠᱤᱴ ᱛᱟᱦᱮᱸ ᱠᱟᱱᱟ, ᱡᱚ ᱠᱤ ᱛᱮᱦᱮᱧ ᱞᱤᱧ ᱠᱮᱱᱥᱮᱞ ᱠᱮᱜᱼᱟ᱾ ᱚᱱᱟ ᱫᱚ ᱯᱳᱥᱴᱯᱳᱱᱰ ᱟᱛᱮᱫ ᱱᱟᱦᱟᱜ 28 ᱛᱟᱹᱨᱤᱠᱷ ᱞᱤᱧ ᱪᱟᱞᱟᱜᱼᱟ, ᱢᱟᱱᱮ 29 ᱛᱟᱹᱨᱤᱠᱷ ᱞᱤᱧ ᱥᱮᱴᱮᱨᱚᱜᱼᱟ᱾ ᱚᱱᱠᱟᱜᱮ ᱵᱮᱥᱤ ᱯᱞᱮᱱᱤᱝ ᱵᱟᱭ ᱦᱩᱭᱩᱜ ᱠᱟᱱ ᱛᱟᱦᱮᱱᱟ ᱪᱮᱱᱱᱟᱭ ᱨᱮ, ᱚᱱᱟ ᱛᱮᱞᱤᱧ ᱢᱚᱱᱮ ᱠᱮᱫᱟ ᱠᱤ ᱩᱱᱟᱹᱜ ᱞᱚᱜᱚᱱ ᱪᱟᱞᱟᱣ ᱠᱟᱛᱮᱫ ᱯᱷᱟᱭᱫᱟ ᱵᱟᱹᱱᱩᱜ ᱟᱱᱟ ᱦᱟᱸᱜ᱾ ᱟᱨ ᱯᱚᱱᱰᱤᱪᱮᱨᱤ ᱨᱮᱭᱟᱜ ᱦᱚᱸ ᱢᱤᱫᱴᱟᱝ ᱫᱟᱫᱟ ᱦᱚᱲ ᱥᱟᱞᱟᱜ ᱠᱟᱛᱷᱟ ᱦᱩᱭ ᱞᱮᱱ ᱛᱟᱦᱮᱱᱟ, ᱞᱟᱹᱭᱮᱫ ᱛᱟᱦᱮᱱᱟ ᱠᱤ 29 ᱛᱟᱹᱨᱤᱠᱷ ᱵᱚᱱ, 29 ᱭᱟ 30 ᱛᱟᱹᱨᱤᱠᱷ ᱵᱚᱱ ᱪᱟᱞᱟᱣ ᱫᱟᱲᱮᱭᱟᱜᱼᱟ᱾ ᱛᱚ ᱚᱱᱟ ᱦᱚᱸ ᱠᱚᱱᱯᱷᱟᱨᱢ ᱵᱟᱹᱱᱩᱜᱼᱟ᱾ ᱟᱨ ᱚᱸᱰᱮ ᱧᱮᱞ ᱡᱚᱝ ᱡᱟᱭᱜᱟ ᱥᱩᱨ ᱨᱮ ᱵᱟᱹᱱᱩᱜᱼᱟ, ᱚᱱᱟ ᱠᱷᱟᱹᱞᱤ ᱢᱟᱨᱤᱱᱟ ᱜᱮ ᱢᱮᱱᱟᱜᱼᱟ, ᱟᱨ ᱱᱟᱛᱮ ᱡᱷᱟᱹᱞ ᱠᱷᱟᱱ ᱫᱚ ᱯᱚᱱᱰᱤᱪᱮᱨᱤ ᱢᱮᱱᱟᱜᱼᱟ᱾ ᱟᱨ ᱢᱟᱢᱟ ᱦᱚᱲ ᱠᱚ ᱢᱮᱱᱟᱜ ᱠᱚᱣᱟ, ᱩᱱᱠᱩ ᱥᱟᱞᱟᱜ ᱦᱚᱸ ᱧᱟᱯᱟᱢ ᱦᱩᱭᱩᱜᱼᱟ᱾ ᱩᱱᱠᱩ ᱟᱹᱰᱤ ᱞᱟᱦᱟ ᱠᱷᱚᱱ ᱜᱮᱠᱚ ᱞᱟᱹᱭᱮᱫ ᱛᱟᱦᱮᱱᱟ, "ᱵᱷᱟᱹᱜᱽᱱᱟᱹ ᱦᱤᱡᱩᱜ ᱵᱤᱱ" ᱢᱮᱱᱛᱮ ᱱᱟᱦᱟᱜ᱾ ᱟᱨ ᱡᱩᱫᱤ ᱵᱟᱹᱧ ᱪᱟᱞᱟᱜᱼᱟ ᱴᱟᱭᱤᱢ ᱨᱮ, ᱛᱚ ᱯᱷᱤᱨ ᱟᱹᱲᱤᱥᱚᱜᱼᱟ ᱠᱚ ᱦᱟᱸᱜ᱾ ᱛᱚ ᱚᱱᱟ ᱠᱷᱟᱹᱛᱤᱨ ᱜᱮ 31 ᱛᱟᱹᱨᱤᱠᱷ ᱞᱟᱦᱟ ᱨᱮᱜᱮ ᱪᱟᱞᱟᱣ ᱦᱩᱭᱩᱜᱼᱟ ᱦᱟᱸᱜ, ᱢᱚᱛᱞᱚᱵ ᱠᱤ 29 ᱛᱟᱹᱨᱤᱠᱷ ᱞᱤᱧ ᱥᱮᱴᱮᱨᱚᱜᱼᱟ ᱦᱟᱸᱜ᱾ ᱟᱪᱪᱷᱟ, ᱚᱱᱟ ᱫᱚ ᱵᱩᱞᱩᱝ ᱥᱟᱶᱛᱮ ᱠᱚ ᱡᱚᱢᱟ ᱥᱮ ᱵᱟᱝ ᱜᱮ? ᱵᱩᱞᱩᱝ ᱫᱚ ᱵᱟᱝ, ᱮᱢᱱᱤ ᱛᱮᱜᱮ ᱦᱮᱲᱮᱢ ᱜᱮ ᱵᱩᱡᱷᱟᱹᱜᱼᱟ᱾ ᱦᱮᱲᱮᱢ ᱜᱮ ᱫᱚ ᱚᱱᱟ ᱫᱚ᱾ ᱚᱱᱟ ᱫᱚ ᱵᱮᱥ ᱞᱮᱠᱟ ᱨᱮ᱾ ᱡᱚᱢ ᱠᱷᱟᱱᱮᱢ ᱩᱨ ᱯᱮ᱾ ᱵᱷᱟᱜᱮ ᱜᱮ, ᱟᱵᱚ ᱞᱮᱠᱟ ᱥᱮᱛᱟᱜ ᱜᱮ ᱵᱩᱡᱷᱟᱹᱜ ᱠᱟᱱᱟ᱾ ᱦᱳᱭ, ᱚᱱᱛᱮ ᱨᱮᱦᱚᱸ ᱧᱟᱢᱚᱜ ᱜᱮ ᱫᱚ᱾ ᱦᱳᱭ, ᱚᱱᱛᱮ ᱨᱮᱦᱚᱸ ᱧᱟᱢᱚᱜ ᱜᱮᱭᱟ ᱵᱟᱹᱛᱤ᱾ ᱟᱫᱚ ᱠᱟᱛᱷᱟ ᱚᱱᱟ ᱠᱟᱱᱟ ᱥᱮ, ᱦᱟᱱᱛᱮᱱᱟᱜ ᱡᱤᱱᱤᱥ ᱡᱩᱫᱤ ᱮᱴᱟᱜ ᱡᱟᱭᱜᱟ ᱨᱮᱢ ᱡᱚᱢᱟ ᱛᱚ ᱢᱤᱫᱴᱟᱝ ᱯᱷᱤᱞ ᱦᱤᱡᱩᱜᱼᱟ, ᱵᱟᱝᱜᱮ ᱱᱚᱣᱟ ᱮᱨᱤᱭᱟ ᱨᱮ ᱱᱚᱣᱟ ᱦᱚᱸᱧ ᱡᱚᱢ ᱞᱮᱜᱼᱟ ᱢᱮᱱᱛᱮ᱾ ᱟᱫᱚ ᱤᱧ ᱫᱚ ᱱᱚᱣᱟ, ᱢᱚᱛᱞᱚᱵ, ᱦᱳᱭ, ᱱᱚᱣᱟ ᱤᱭᱟᱹ ᱚᱨᱮᱧᱡᱽ᱾ ᱵᱟᱵᱟ ᱫᱚ ᱵᱟᱯᱮ ᱥᱟᱨᱮᱡᱟ? ᱚ᱾ ᱫᱮ, ᱟᱨ ᱢᱤᱫᱴᱟᱝ ᱫᱚ᱾ ᱟᱨ ᱢᱤᱫᱴᱟᱝ, ᱟᱨ ᱢᱤᱫᱴᱟᱝ ᱫᱮᱭᱳ᱾ ᱥᱤᱵᱤᱞ ᱜᱮ ᱵᱩᱡᱷᱟᱹᱜ ᱠᱟᱱᱟ ᱥᱮ, ᱚᱱᱟᱛᱮ ᱫᱚᱢᱮ ᱞᱮ ᱡᱚᱢ ᱡᱚᱝᱟᱜ ᱠᱟᱱᱟ᱾ ᱟᱹᱰᱤ ᱫᱤᱱ ᱯᱚᱨᱮ ᱣᱮᱥᱮ ᱵᱷᱤ ᱡᱚᱢ ᱦᱩᱭᱩᱜ ᱠᱟᱱᱟ᱾ ᱟᱹᱰᱤ ᱫᱤᱱ ᱨᱤᱧ ᱡᱚᱢ ᱞᱮᱜᱼᱟ᱾ ᱱᱮᱛᱟᱨ ᱫᱚ ᱵᱟᱝᱟ ᱥᱮ? ᱟᱫᱚ ᱱᱚᱣᱟᱴᱟᱜ ᱥᱮ ᱫᱚᱢᱮ ᱫᱟᱹᱨᱤᱭᱟ, ᱡᱟᱦᱟᱸ ᱦᱟᱨᱛᱟ ᱛᱮᱫ, ᱚᱱᱟ ᱠᱷᱟᱹᱛᱤᱨ ᱛᱮ ᱦᱟᱞᱠᱟ ᱦᱟᱞᱠᱟ ᱜᱮ ᱚᱪᱚᱜ ᱠᱟᱛᱮ ᱞᱮ ᱡᱚᱢ ᱮᱫᱟ᱾ ᱪᱮᱫ ᱠᱚ ᱢᱮᱛᱟᱭ ᱠᱟᱱᱟ? ᱪᱮᱫ ᱠᱚ ᱢᱮᱛᱟᱭ ᱠᱟᱱᱟ? ᱪᱮᱫ ᱠᱚ ᱢᱮᱛᱟᱭ ᱠᱟᱱᱟ, ᱩᱱᱤ ᱵᱟᱭ ᱵᱩᱡᱷᱟᱹᱣ ᱫᱟᱲᱮᱭᱟᱜ ᱠᱟᱱ ᱛᱟᱦᱮᱸᱫ, ᱥᱤᱴ ᱵᱟᱭ ᱢᱮᱛᱟᱭᱟ᱾ ᱥᱮ ᱪᱮᱫ ᱞᱟᱹᱭᱟ ᱵᱟᱲᱟᱭᱟᱢ? ᱞᱟᱹᱭᱟ ᱠᱤ ᱱᱚᱛᱮᱱ ᱦᱚᱲ ᱫᱚ ᱫᱚᱢᱮ ᱠᱚ ᱵᱚᱠᱟ ᱜᱮᱭᱟ, ᱞᱟᱹᱭᱮᱜᱼᱟᱭ᱾ ᱥᱤᱴ ᱱᱚᱢᱵᱚᱨ ᱵᱟᱠᱚ ᱧᱟᱢ ᱫᱟᱲᱮᱭᱟᱜ ᱠᱟᱱᱟ, ᱞᱟᱹᱭᱮᱜᱼᱟᱭ᱾ ᱢᱮᱛᱟᱭ ᱠᱟᱱᱟ ᱠᱚ, ᱦᱟᱱᱛᱮ ᱪᱟᱞᱟᱜ ᱢᱮ ᱥᱮ᱾ ᱦᱮᱸ᱾ ᱟᱬᱜᱚᱭᱮᱱᱟᱭ, ᱟᱨᱚ ᱫᱮᱡ ᱮᱱᱟ᱾ ᱦᱟᱱᱮ ᱫᱤᱱ ᱡᱟᱦᱟᱸᱧ ᱞᱟᱹᱭ ᱞᱮᱫ ᱛᱟᱦᱮᱱᱟ ᱠᱤ ᱜᱩᱸᱰᱨᱤ, ᱩᱱᱠᱩ ᱫᱚ ᱠᱮᱡᱤ ᱫᱚ ᱵᱟᱝ, ᱩᱱᱠᱩ ᱫᱚ ᱯᱟᱨ ᱯᱤᱥ 50 ᱴᱟᱠᱟ ᱠᱟᱛᱮ᱾ ᱛᱚ ᱠᱤ ᱵᱷᱩᱞ ᱤᱧ ᱞᱟᱹᱭ ᱞᱮᱫ ᱛᱟᱦᱮᱱᱟ, ᱤᱧ ᱵᱟᱵᱟᱭ ᱢᱮᱛᱟᱫᱤᱧᱟ ᱠᱤ ᱯᱟᱨ ᱯᱤᱥ 50 ᱴᱟᱠᱟ ᱠᱟᱛᱮ ᱜᱮ᱾ ᱟᱨ ᱛᱮᱦᱮᱧ ᱫᱚ ᱵᱤᱞᱤ ᱞᱮ ᱟᱹᱜᱩᱭ ᱞᱟᱹᱜᱤᱫ, ᱟᱯᱮ ᱧᱮᱞ ᱯᱮ ᱪᱮᱫ ᱵᱤᱞᱤ ᱦᱟᱸᱜ᱾ ᱵᱟᱦ, ᱵᱟᱦ᱾ ᱵᱟᱡᱟᱨ ᱠᱷᱚᱱ ᱢᱤᱫᱴᱟᱝ ᱡᱤᱱᱤᱥ ᱞᱮ ᱟᱹᱜᱩ ᱟᱠᱟᱫᱼᱟ᱾ ᱱᱚᱣᱟ ᱫᱚ ᱠᱟᱱᱟ ᱪᱮᱫ ᱵᱤᱞᱤ ᱠᱟᱱᱟ, ᱞᱟᱹᱭ ᱫᱟᱲᱮᱭᱟᱜ ᱠᱷᱟᱱ ᱯᱮ? ᱪᱮᱫ ᱵᱤᱞᱤ ᱠᱟᱱᱟ? ᱱᱚᱣᱟ ᱫᱚ 25 ᱴᱟᱠᱟ᱾ ᱢᱤᱫᱴᱟᱝ ᱯᱤᱥ᱾ ᱭᱟ, ᱡᱚ ᱠᱟᱱ ᱞᱮᱠᱟ ᱦᱟᱱᱮ ᱤᱭᱟᱹ ᱠᱟᱱᱟ ᱥᱮ? ᱡᱚ ᱠᱟᱱᱟ ᱥᱮ ᱵᱤᱞᱤ ᱠᱟᱱᱟ? ᱢᱟᱱᱮ ᱫᱟᱨᱮ ᱨᱮ ᱵᱟᱭ ᱡᱚ, ᱚᱱᱟ ᱢᱩᱪᱟᱹᱫ ᱨᱮ ᱱᱚᱝᱠᱟ ᱧᱮᱞᱚᱜ, ᱵᱤᱞᱤ ᱠᱟᱱᱟ᱾ ᱪᱮᱫ ᱵᱤᱞᱤ ᱠᱟᱱᱟ? ᱜᱩᱸᱰᱨᱤ, ᱛᱤᱛᱨᱤ᱾ ᱪᱮᱫ ᱵᱤᱞᱤ ᱠᱟᱱᱟ? ᱪᱮᱫ ᱵᱤᱞᱤ ᱠᱟᱱᱟ? ᱛᱤᱛᱨᱤ ᱵᱤᱞᱤ᱾ ᱛᱤᱛᱟᱨ, ᱛᱤᱛᱨᱤ ᱵᱤᱞᱤ᱾ ᱢᱤᱫ ᱫᱷᱟᱣ ᱛᱮ ᱩᱫ ᱜᱚᱫ ᱠᱟᱜ ᱢᱮ ᱚᱱᱟ ᱫᱚ ᱢᱤᱫᱴᱟᱝ ᱛᱮ᱾ ᱯᱚᱪ ᱞᱮᱠᱟ ᱡᱚᱢ ᱢᱮ᱾ ᱚᱱᱟ ᱫᱚ ᱤᱭᱟᱹ ᱠᱟᱱᱟ ᱭᱟ, ᱩᱱᱤ ᱥᱤᱢ ᱵᱤᱞᱤ᱾ ᱥᱤᱢ ᱞᱤᱧ ᱦᱟᱛᱟᱣ ᱟᱹᱜᱩ ᱠᱮᱫᱟ, ᱟᱫᱚ ᱥᱤᱢ ᱦᱚᱸ ᱯᱩᱨᱟᱹ ᱜᱚᱴᱟ ᱜᱮ ᱦᱟᱛᱟᱣ ᱦᱩᱭᱩᱜ ᱛᱟᱯᱮᱭᱟ, ᱢᱚᱛᱞᱚᱵ ᱠᱤ ᱡᱮ ᱵᱟᱝᱟ 1 ᱠᱮᱡᱤ ᱜᱤᱧ ᱡᱚᱢᱟ, ᱚᱱᱠᱟᱱ ᱠᱟᱛᱷᱟ ᱫᱚ ᱵᱟᱝ ᱠᱟᱱᱟ᱾ ᱡᱚᱠᱷᱚᱱ ᱡᱩᱫᱤ ᱥᱤᱢ ᱭᱟ ᱯᱷᱤᱨ ᱯᱳᱞᱴᱨᱤ ᱯᱮ ᱦᱟᱛᱟᱣᱟ, ᱯᱩᱨᱟᱹ ᱜᱚᱴᱟ ᱜᱮ ᱦᱟᱛᱟᱣ ᱦᱩᱭᱩᱜ ᱛᱟᱯᱮᱭᱟ, ᱪᱟᱦᱮ 1 ᱠᱮᱡᱤ ᱦᱩᱭᱮᱱ ᱭᱟ ᱯᱷᱤᱨ 2 ᱠᱮᱡᱤ, ᱡᱟᱦᱟᱸ ᱛᱤᱱᱟᱹᱜ ᱜᱮ ᱳᱡᱚᱱᱟ ᱩᱱᱟᱹᱜ ᱜᱮ᱾ ᱛᱚ ᱚᱱᱠᱟ ᱜᱮ ᱛᱮᱦᱮᱧ ᱟᱞᱮ ᱫᱮᱥᱤ ᱥᱤᱢ ᱞᱤᱧ ᱟᱹᱜᱩ ᱟᱠᱟᱫᱮᱭᱟ, ᱛᱚ ᱩᱱᱤ 2 ᱠᱮᱡᱤ ᱡᱤᱞ ᱞᱟᱹᱭᱮᱜᱼᱟ, ᱛᱚ ᱡᱚᱛᱚ ᱜᱮ ᱦᱟᱛᱟᱣ ᱦᱩᱭ ᱟᱠᱟᱱ ᱛᱟᱞᱮᱭᱟ᱾ ᱵᱟᱲᱟᱭᱟᱢ ᱥᱮ ᱵᱟᱝ ᱜᱮ? ᱯᱩᱨᱟᱹ ᱡᱤᱞ ᱢᱟᱱᱮ ᱫᱚ ᱯᱩᱨᱟᱹ ᱜᱚᱴᱟ ᱥᱤᱢ ᱜᱮ᱾ ᱟᱨ ᱱᱚᱜᱼᱚᱭ ᱛᱟᱨᱟᱝ 2 ᱠᱮᱡᱤ, ᱱᱚᱰᱮ ᱫᱚ ᱱᱩᱭ ᱫᱚ ᱫᱮᱥᱤ ᱥᱤᱢ ᱠᱟᱱᱟᱭ, 180 ᱴᱟᱠᱟ ᱠᱮᱡᱤ᱾ ᱥᱚᱥᱛᱟ ᱜᱮᱭᱟ ᱥᱮ ᱟᱵᱚ ᱥᱮᱱ ᱠᱷᱚᱱ ᱫᱚ? 180 ᱴᱟᱠᱟ ᱠᱮᱡᱤ᱾ ᱟᱵᱚ ᱥᱮᱱ ᱫᱚ ᱵᱷᱮᱜᱟᱨ ᱥᱤᱢ, ᱢᱟᱱᱮ ᱫᱮᱥᱤ ᱫᱚ ᱫᱮᱥᱤ ᱜᱮᱭᱟ, ᱱᱩᱠᱩ ᱵᱷᱮᱜᱟᱨ ᱫᱷᱟᱨᱟ ᱜᱮᱭᱟ ᱠᱚ ᱥᱮ᱾ ᱤᱧ ᱫᱚ ᱵᱟᱹᱧ ᱞᱟᱹᱭ ᱠᱮᱭᱟ ᱚᱱᱟ ᱫᱚ᱾ ᱟᱨ ᱢᱤᱫᱴᱟᱝ ᱠᱟᱛᱷᱟ ᱵᱟᱹᱧ ᱞᱟᱹᱭᱟᱫ ᱯᱮ ᱛᱟᱦᱮᱱᱟ, ᱟᱹᱞᱤᱧ ᱴᱤᱠᱤᱴ ᱦᱚᱸᱧ ᱵᱮᱱᱟᱣ ᱠᱮᱜᱼᱟ ᱟᱨ ᱟᱹᱞᱤᱧ ᱫᱚ 28 ᱛᱟᱹᱨᱤᱠᱷ ᱞᱤᱧ ᱪᱟᱞᱟᱜ ᱠᱟᱱᱟ ᱦᱟᱸᱜ ᱪᱮᱱᱱᱟᱭ ᱫᱚ᱾ ᱛᱮᱦᱮᱧ ᱫᱚ ᱯᱷᱟᱭᱱᱮᱞ, ᱚᱱᱟ ᱫᱚ ᱯᱷᱟᱭᱱᱮᱞ ᱴᱤᱠᱤᱴ ᱠᱟᱱᱟ, ᱟᱫᱚ ᱵᱟᱹᱧ ᱠᱮᱱᱥᱮᱞᱟ ᱟᱨ ᱪᱟᱞᱟᱜ ᱜᱮᱭᱟᱞᱤᱧ᱾ ᱛᱮᱦᱮᱧ ᱦᱮᱡ ᱠᱟᱛᱮ ᱥᱮ ᱞᱟᱸᱜᱟ ᱫᱷᱟᱨᱟ ᱜᱮ ᱦᱟᱞᱠᱟ ᱵᱩᱡᱷᱟᱹᱜ ᱠᱟᱱᱟ ᱦᱚᱲᱢᱚ ᱠᱚ, ᱛᱚ ᱚᱱᱟ ᱛᱮᱞᱤᱧ ᱢᱚᱱᱮ ᱠᱮᱜᱼᱟ ᱠᱤ ᱩᱱᱟᱹᱜ ᱞᱚᱜᱚᱱ ᱫᱚ ᱵᱟᱞᱟᱝ ᱪᱟᱞᱟᱜᱼᱟ, ᱨᱮᱥᱴ ᱟᱞᱟᱝ ᱢᱤᱫ ᱵᱟᱨ ᱫᱤᱱ, ᱤᱱᱟᱹ ᱯᱚᱨᱮ᱾ ᱟᱨ ᱚᱱᱟ ᱨᱤᱯᱷᱟᱱᱰ ᱯᱩᱭᱥᱟᱹ ᱦᱚᱸ ᱵᱟᱝ ᱧᱟᱢ ᱠᱟᱱᱟ, ᱪᱤᱠᱟᱹᱛᱮ ᱚᱱᱟ ᱫᱚ ᱚᱱᱞᱟᱭᱤᱱ ᱴᱤᱠᱤᱴ ᱞᱮᱫ ᱛᱟᱦᱮᱱᱟ, 2-3 ᱫᱤᱱ ᱯᱚᱨᱮ ᱜᱮ ᱯᱩᱭᱥᱟᱹ ᱦᱤᱡᱩᱜᱼᱟ᱾ ᱛᱚ ᱚᱱᱟ ᱦᱚᱛᱮᱡ ᱛᱮ ᱱᱤᱭᱟᱹ ᱫᱷᱟᱣ ᱫᱚ ᱚᱯᱷᱞᱟᱭᱤᱱ ᱠᱚᱨᱟᱣ ᱦᱩᱭᱱᱟ᱾ ᱟᱨ ᱱᱚᱣᱟ ᱠᱟᱱᱟ ᱴᱤᱠᱤᱴ, ᱟᱨ 28 ᱛᱟᱹᱨᱤᱠᱷ, ᱢᱟᱱᱮ ᱫᱚ 29 ᱛᱟᱹᱨᱤᱠᱷ ᱞᱤᱧ ᱥᱮᱴᱮᱨᱚᱜᱼᱟ ᱪᱮᱱᱱᱟᱭ᱾ ᱞᱮᱴᱚ ᱫᱚ ᱟᱢ ᱫᱚ ᱛᱤᱨᱮᱢ ᱡᱚᱢ ᱛᱟᱢᱟ? ᱛᱮᱦᱮᱧ ᱫᱚ ᱞᱮᱴᱚ ᱟᱠᱟᱫ ᱞᱮ, ᱢᱚᱛᱞᱚᱵ ᱡᱟᱦᱟᱸ ᱛᱤᱥ ᱜᱮ ᱱᱚᱝᱠᱟ ᱡᱤᱞ ᱠᱚᱞᱮ ᱟᱹᱜᱩ ᱵᱟᱲᱟᱭ ᱠᱷᱟᱱ ᱫᱚ ᱡᱟᱦᱟᱸ ᱛᱤᱥ ᱠᱚᱨᱮ ᱞᱮ ᱞᱮᱴᱚᱭᱟ, ᱰᱮᱞᱤ ᱫᱚ ᱵᱟᱝᱜᱮ᱾ ᱥᱮᱛᱟᱜ ᱥᱮᱛᱟᱜ ᱪᱟᱭ ᱟᱨ ᱨᱩᱴᱤ, ᱟᱨ ᱥᱟᱶᱛᱮ ᱨᱮ ᱱᱚᱛᱮ ᱤᱧᱟᱹᱜ ᱜᱮ ᱵᱞᱚᱜ ᱵᱷᱤᱰᱤᱭᱳ ᱪᱟᱞᱟᱜ ᱠᱟᱱᱟ, ᱧᱮᱞ ᱦᱩᱭᱩᱜ ᱠᱟᱱᱟ᱾ ᱦᱟᱹᱱᱤ, ᱦᱟᱹᱱᱤ, ᱢᱟᱥᱮ ᱦᱟᱹᱱᱤ᱾ ᱦᱮᱸ? ᱴᱷᱤᱠᱟᱹᱭ ᱫᱟᱢ ᱥᱮ, ᱵᱟᱭ ᱪᱟᱱᱥ ᱮᱢ ᱧᱩᱨ ᱮᱢᱟᱱ ᱞᱮᱠᱷᱟᱱᱮ? ᱯᱟᱭᱨᱟ, ᱯᱟᱭᱨᱟ ᱢᱟᱲᱮ᱾ ᱠᱮᱨᱟᱞᱟ ᱨᱮ ᱩᱱᱟᱹᱜ ᱡᱟᱹᱥᱛᱤ ᱨᱤᱢᱤᱞ ᱟᱠᱟᱫ, ᱱᱩᱱᱟᱹᱜ ᱨᱤᱢᱤᱞ ᱫᱚ ᱵᱟᱹᱧ ᱧᱮᱞ ᱟᱠᱟᱫ ᱛᱟᱦᱮᱱᱟ ᱱᱚᱰᱮ᱾ ᱚᱱᱟ ᱛᱮᱜᱮ ᱟᱯᱮ ᱢᱚᱱᱮ ᱠᱮᱫᱟᱹᱧ ᱪᱮᱫᱟᱜ ᱥᱮ ᱵᱟᱝ ᱟᱯᱮ ᱠᱚᱦᱚᱸ ᱧᱮᱞ ᱯᱮ ᱠᱟᱹᱡ᱾ ᱟᱨ ᱱᱚᱛᱮ ᱨᱮ ᱱᱩᱭ, ᱪᱮᱫ ᱮᱢ ᱪᱤᱠᱟᱹᱭᱮᱫᱟ? ᱥᱤᱧ ᱢᱮ, ᱥᱤᱧ ᱢᱮ, ᱥᱤᱧ ᱢᱮ ᱞᱚᱜᱚᱱ᱾ ᱦᱩᱰᱩᱨ ᱮᱫᱟᱭ᱾ ᱤᱧ ᱫᱚ ᱯᱷᱞᱟᱭᱤᱴ ᱢᱳᱰ ᱨᱮ ᱢᱮᱱᱟᱜ ᱛᱤᱧᱟᱹ ᱯᱷᱳᱱ ᱫᱚ᱾ ᱟᱨ ᱧᱮᱞ ᱯᱮ, ᱟᱹᱰᱤ ᱡᱟᱹᱥᱛᱤ ᱨᱤᱢᱤᱞ᱾ ᱤᱧ ᱥᱮ ᱱᱩᱱᱟᱹᱜ ᱫᱟᱜ ᱫᱚ ᱱᱚᱰᱮ ᱵᱟᱹᱧ ᱧᱮᱞ ᱟᱠᱟᱫ ᱛᱟᱦᱮᱱᱟ, ᱢᱚᱛᱞᱚᱵ ᱠᱤ ᱫᱟᱜ ᱵᱟᱲᱟ ᱨᱮᱦᱚᱸ ᱦᱟᱞᱠᱟ ᱦᱟᱞᱠᱟ ᱜᱮ᱾ ᱟᱨ ᱛᱮᱦᱮᱧ ᱫᱚ ᱢᱚᱱᱮᱜ ᱠᱟᱱᱟ ᱠᱤ ᱠᱮᱨᱟᱞᱟ ᱫᱚ ᱵᱟᱱᱟᱭ ᱦᱟᱸᱜ᱾ ᱥᱟᱹᱨᱤᱜᱮ ᱟᱹᱰᱤ ᱡᱟᱹᱥᱛᱤ ᱜᱮ ᱫᱟᱜ ᱮᱫᱟᱭ, ᱥᱤᱨᱤᱭᱟᱥᱞᱤ᱾ ᱱᱚᱛᱮ ᱫᱚ ᱞᱟᱭᱤᱱ ᱢᱮᱱᱟᱜ ᱜᱮᱭᱟ, ᱦᱮᱸ, ᱟᱵᱚ ᱥᱮᱱ ᱠᱷᱟᱱ ᱫᱚ ᱪᱟᱞᱟᱣ ᱠᱚᱜᱼᱟ ᱦᱩᱱᱟᱹᱝ ᱦᱟᱞᱠᱟ ᱦᱩᱰᱩᱨ ᱛᱮᱜᱮ᱾ ᱦᱳᱭ, ᱠᱟᱛᱷᱟ ᱫᱚ ᱥᱟᱹᱨᱤ ᱜᱮᱭᱟ᱾ ᱤᱧ ᱫᱚ ᱥᱟᱹᱨᱤ ᱠᱟᱛᱷᱟ ᱜᱤᱧ ᱞᱟᱹᱭᱟ, ᱟᱢ ᱞᱮᱠᱟ ᱮᱲᱮ ᱠᱟᱛᱷᱟ ᱠᱚᱫᱚ ᱤᱧ ᱫᱚ ᱵᱟᱹᱧ ᱞᱟᱹᱭ ᱵᱟᱲᱟᱭᱟ᱾ ᱪᱮᱫ ᱮᱲᱮ ᱠᱟᱛᱷᱟᱧ ᱞᱟᱹᱭ ᱠᱮᱜᱼᱟ? ᱠᱮᱨᱟᱞᱟ ᱨᱮᱫᱚ ᱚᱱᱟ ᱛᱮᱜᱮ ᱵᱚᱛᱚᱨ ᱵᱩᱡᱷᱟᱹᱜᱼᱟ, ᱪᱤᱠᱟᱹᱛᱮ ᱟᱹᱰᱤ ᱡᱟᱹᱥᱛᱤ ᱜᱮ ᱵᱟᱱᱚᱜᱼᱟ᱾ ᱟᱨ ᱱᱚᱛᱮᱱ ᱦᱚᱲ ᱠᱚᱣᱟᱜ ᱥᱮ ᱢᱤᱫᱴᱟᱝ ᱢᱟᱱᱮ ᱱᱚᱣᱟ ᱡᱟᱭᱜᱟ ᱞᱟᱹᱭ ᱞᱮᱠᱷᱟᱱ ᱥᱮ ᱵᱩᱨᱩ ᱞᱮᱠᱟᱱ ᱡᱟᱭᱜᱟ ᱠᱟᱱᱟ᱾ ᱪᱤᱠᱟᱹᱛᱮ ᱡᱚᱠᱷᱚᱱ ᱤᱧ ᱮᱠᱡᱟᱢ ᱚᱞ ᱤᱧ ᱪᱟᱞᱟᱣ ᱞᱮᱱᱟ ᱛᱤᱞᱤᱧ, ᱛᱚ ᱩᱱᱞᱮ ᱧᱮᱞᱮᱫ ᱛᱟᱦᱮᱱᱟ ᱠᱤ ᱱᱚᱝᱠᱟ, ᱱᱚᱝᱠᱟ, ᱱᱚᱝᱠᱟ ᱚᱲᱟᱜ ᱢᱮᱱᱟᱜᱼᱟ, ᱡᱟᱦᱟᱸ ᱠᱚ ᱪᱮᱛᱟᱱ ᱨᱮ, ᱛᱟᱞᱟᱨᱮ ᱦᱚᱨ ᱢᱮᱱᱟᱜᱼᱟ, ᱞᱟᱛᱟᱨ ᱟᱨᱦᱚᱸ ᱞᱟᱛᱟᱨ ᱜᱮᱭᱟ᱾ ᱛᱚ ᱡᱟᱦᱟᱸ ᱠᱚ ᱞᱟᱛᱟᱨ ᱠᱚ ᱛᱟᱦᱮᱱᱟ ᱥᱮ ᱩᱱᱠᱩ ᱠᱟᱹᱡ ᱯᱨᱚᱵᱞᱮᱢ ᱠᱚ ᱯᱷᱮᱥᱟ, ᱪᱤᱠᱟᱹᱛᱮ ᱫᱟᱜ ᱡᱟᱹᱥᱛᱤ ᱜᱮ ᱡᱚᱨᱚ ᱞᱮᱠᱷᱟᱱ ᱱᱚᱰᱮ ᱥᱮ ᱯᱩᱨᱟᱹ ᱚᱲᱟᱜ ᱠᱚᱭ ᱵᱟᱱ ᱩᱛᱟᱹᱨᱟ᱾ ᱞᱮᱠᱤᱱ ᱪᱮᱫ ᱯᱮ ᱪᱤᱠᱟᱹ ᱫᱟᱲᱮᱭᱟᱜᱼᱟ ᱡᱩᱫᱤ ᱪᱟᱸᱫᱳ ᱵᱚᱸᱜᱟ ᱱᱚᱝᱠᱟ ᱫᱟᱜ ᱦᱚᱪᱚᱭ ᱠᱷᱟᱱ ᱫᱚ? ᱵᱟᱢ ᱵᱚᱛᱚᱨᱚᱜ ᱠᱟᱱᱟ? ᱵᱚᱛᱚᱨᱚᱜ ᱠᱟᱱᱟ᱾ ᱱᱚᱛᱮ ᱢᱟ ᱵᱟᱭ ᱵᱟᱱᱟ ᱥᱮ ᱱᱚᱛᱮ ᱫᱚ? ᱪᱮᱫ? ᱱᱚᱛᱮ ᱫᱚ ᱞᱟᱹᱭ ᱫᱟᱜ ᱠᱚ ᱵᱟᱭ ᱵᱟᱱᱟ ᱥᱮ? ᱡᱟᱹᱥᱛᱤ ᱡᱚᱨᱚ ᱨᱮᱦᱚᱸ᱾ ᱵᱟᱭ ᱵᱟᱱᱟ᱾ ᱞᱟᱦᱟ ᱡᱟᱦᱟᱸ ᱨᱮᱵᱤᱱ ᱛᱟᱦᱮᱸ ᱠᱟᱱᱟ, ᱚᱸᱰᱮ ᱫᱚ ᱯᱩᱨᱟᱹ ᱵᱟᱱ ᱛᱟᱦᱮᱱᱟ ᱥᱮ? ᱱᱤᱱ ᱛᱮᱦᱮᱧ ᱡᱟᱦᱟᱸ ᱞᱮᱠᱟ ᱫᱟᱜ ᱮᱫᱟ, ᱚᱱᱠᱟ ᱫᱟᱜ ᱛᱮᱦᱚᱸ ᱯᱮᱨᱮᱡ ᱠᱚᱜᱼᱟ? ᱯᱮᱨᱮᱡᱚᱜᱼᱟ᱾ ᱚᱱᱟ ᱰᱷᱚᱰᱟ ᱯᱮᱨᱮᱡ ᱮᱱ ᱥᱮ ᱵᱚᱞᱚ᱾ ᱟᱨ ᱚᱸᱰᱮᱱᱟᱜ ᱡᱟᱦᱟᱸ ᱠᱚᱣᱟᱴᱟᱨ ᱛᱟᱦᱮᱸ ᱠᱟᱱᱟ ᱥᱮ, ᱚᱱᱟ ᱫᱚ ᱴᱟᱞᱤ ᱚᱲᱟᱜ ᱠᱟᱱ ᱛᱟᱦᱮᱱᱟ᱾ ᱚᱸᱰᱮ ᱫᱚ ᱢᱮᱠᱥᱤᱢᱟᱢ ᱴᱟᱞᱤ ᱚᱲᱟᱜ ᱠᱚᱣᱟᱴᱟᱨ ᱜᱮ ᱢᱮᱱᱟᱜᱼᱟ ᱢᱟᱦᱟᱵᱟᱞᱤᱠᱟᱨᱟ ᱨᱮᱫᱚ᱾ ᱟᱨ ᱢᱚᱛᱞᱚᱵ ᱚᱱᱟ ᱚᱲᱟᱜ ᱜᱮ ᱡᱚᱛᱚ ᱠᱷᱚᱱ ᱞᱟᱛᱟᱨ ᱨᱮ ᱛᱟᱦᱮᱸ ᱠᱟᱱᱟ᱾ ᱡᱩᱫᱤ ᱡᱟᱹᱥᱛᱤ ᱫᱟᱜᱟ ᱛᱚ ᱯᱩᱨᱟᱹ ᱵᱚᱞᱚ ᱩᱛᱟᱹᱨᱚᱜᱼᱟ᱾ ᱟᱨ ᱱᱚᱝᱠᱟ ᱵᱚᱞᱚᱱᱟ ᱠᱤ ᱚᱸᱰᱮ ᱜᱤᱛᱤᱡ ᱦᱚᱸ ᱵᱟᱢ ᱫᱟᱲᱮᱭᱟᱜᱼᱟ, ᱢᱚᱛᱞᱚᱵ ᱠᱤ ᱯᱩᱨᱟᱹ ᱚᱲᱟᱜ ᱵᱚᱞᱚ ᱩᱛᱟᱹᱨᱚᱜ ᱠᱟᱱᱟ᱾ ᱦᱮᱸ? ᱵᱟᱝ, ᱯᱩᱨᱟᱹ ᱚᱱᱟ ᱠᱚ ᱡᱩᱫᱤᱢ ᱫᱚᱦᱚ ᱠᱟᱜᱼᱟ ᱥᱮ ᱪᱟᱯᱮ ᱪᱟᱵᱟᱜᱼᱟ᱾ ᱦᱳᱭ, ᱟᱨ ᱢᱤᱫ ᱵᱟᱨ ᱫᱷᱟᱣ ᱫᱚ ᱚᱱᱠᱟ ᱦᱚᱸ ᱦᱩᱭ ᱠᱟᱱᱟ ᱠᱤ ᱮᱴᱟᱜ ᱚᱲᱟᱜ ᱨᱮᱠᱤᱱ ᱡᱟᱹᱯᱤᱫ ᱟᱠᱟᱫᱼᱟ᱾ ᱛᱚ ᱚᱱᱟᱜᱮ ᱤᱧ ᱟᱭᱳᱭ ᱢᱚᱱᱮ ᱠᱮᱜᱼᱟ ᱠᱤ ᱱᱚᱰᱮ ᱫᱚ ᱵᱟᱭ ᱦᱩᱭᱩᱜ, ᱢᱟᱱᱮ ᱛᱟᱦᱮᱸ ᱵᱟᱝ ᱜᱟᱱᱚᱜᱼᱟ᱾ ᱟᱨ ᱱᱚᱣᱟᱴᱟᱜ ᱠᱚᱣᱟᱴᱟᱨ ᱠᱷᱟᱹᱞᱤᱭᱮᱱᱟ ᱟᱨ ᱥᱚᱸᱜᱮ ᱱᱚᱰᱮ ᱩᱪᱟᱹᱲ ᱦᱩᱭᱱᱟ, ᱠᱚᱣᱟᱴᱟᱨ ᱧᱟᱢᱮᱱ ᱠᱷᱟᱱ ᱜᱮ᱾ ᱪᱤᱠᱟᱹᱛᱮ ᱚᱸᱰᱮ ᱫᱚ ᱫᱟᱜ ᱫᱤᱱ ᱫᱚ ᱟᱹᱰᱤ ᱚᱥᱩᱵᱤᱫᱷᱟ᱾ ᱢᱟᱱᱮ ᱫᱟᱜ ᱠᱮᱜᱼᱟ ᱢᱟᱱᱮ ᱫᱚ, ᱵᱚᱛᱚᱨ ᱟᱫᱚ ᱥᱚᱠᱛᱚ᱾ ᱢᱟᱱᱮ ᱫᱟᱜ ᱠᱮᱫ ᱠᱷᱟᱱ ᱜᱮ ᱟᱫᱚ ᱥᱟᱢᱴᱟᱣ ᱛᱟᱢ᱾ ᱪᱤᱠᱟᱹᱛᱮ ᱫᱟᱜ ᱡᱩᱫᱤ ᱵᱚᱞᱚ ᱞᱮᱱᱠᱷᱟᱱ ᱜᱮ, ᱢᱟᱱᱮ ᱤᱭᱟᱹ ᱠᱚ, ᱡᱟᱦᱟᱸ ᱛᱤᱱᱟᱹᱜ ᱞᱟᱛᱟᱨ ᱨᱮᱢ ᱫᱚᱦᱚ ᱠᱟᱜᱼᱟ᱾ ᱟᱫᱚ ᱡᱚᱛᱚ ᱚᱱᱟ ᱯᱟᱨᱠᱚᱢ ᱪᱚᱴ᱾ ᱦᱳᱭ, ᱡᱚᱛᱚ ᱯᱟᱨᱠᱚᱢ ᱪᱚᱴ ᱡᱟᱦᱟᱱᱟᱜ ᱜᱮ ᱢᱮᱱᱟᱜ ᱛᱟᱢᱟ, ᱞᱮᱠᱤᱱ ᱪᱚᱴ ᱨᱮ ᱫᱚᱦᱚᱭ ᱢᱮ, ᱟᱨ ᱵᱟᱠᱷᱟᱱ ᱫᱚ ᱡᱚᱛᱚ ᱟᱹᱛᱩ᱾ ᱫᱚᱢᱮᱧ ᱵᱚᱛᱚᱨᱚᱜ ᱛᱟᱦᱮᱸᱫ, ᱨᱤᱢᱤᱞ ᱨᱟᱠᱟᱵ ᱠᱟᱜ ᱥᱮ ᱟᱫᱚ ᱵᱚᱛᱚᱨ ᱤᱧ ᱫᱚ᱾ ᱨᱤᱢᱤᱞ ᱨᱟᱠᱟᱵ ᱠᱷᱟᱱ ᱜᱮ ᱵᱚᱛᱚᱨ᱾ ᱵᱟᱝ, ᱚᱠᱟ ᱥᱮᱫ ᱮᱢ ᱪᱟᱞᱟᱜᱼᱟ? ᱦᱳᱭ, ᱟᱨ ᱦᱚᱲ ᱚᱲᱟᱜ ᱦᱚᱸ ᱚᱱᱠᱟ ᱪᱤᱠᱟᱹᱢ ᱪᱟᱞᱟᱜᱼᱟ? ᱢᱮᱱ ᱠᱟᱛᱷᱟ᱾ ᱟᱨ ᱱᱚᱛᱮᱱ ᱦᱚᱲ ᱠᱚᱢᱟ ᱡᱚᱛᱚ ᱢᱟᱞᱭᱟᱞᱤ᱾ ᱵᱟᱝᱟ, ᱚᱱᱛᱮ ᱫᱚ ᱵᱤᱧ ᱫᱚᱢᱮ ᱢᱮᱱᱟᱜ ᱠᱚᱣᱟ ᱥᱮ, ᱵᱤᱧ ᱦᱚᱸᱠᱚ ᱵᱚᱞᱚ ᱫᱟᱲᱮᱭᱟᱜᱼᱟ ᱚᱲᱟᱜ ᱨᱮ᱾ ᱜᱟᱡᱟᱲ ᱧᱚᱜ ᱜᱮᱭᱟ ᱥᱮ ᱚᱸᱰᱮ ᱫᱚ? ᱜᱟᱰᱟ ᱜᱮ ᱫᱚᱢᱮ ᱫᱷᱟᱨᱮ ᱛᱮ᱾ ᱦᱳᱭ, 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 ᱦᱳᱭ᱾ ᱢᱚᱛᱞᱚᱵ ᱟᱹᱰᱤ ᱞᱟᱦᱟ ᱨᱮ ᱢᱟᱦᱟᱵᱟᱞᱤᱠᱟᱨᱟ ᱨᱮ ᱛᱟᱦᱮᱸ, ᱱᱤᱛᱚᱜ ᱫᱚ ᱵᱮᱥ ᱪᱮᱦᱨᱟ ᱦᱚᱸ ᱵᱟᱹᱧ ᱴᱷᱤᱠᱟᱹᱭᱮᱫᱟ᱾ ᱟᱹᱰᱤ ᱵᱷᱚᱭᱚᱝᱠᱚᱨ ᱮ ᱫᱟᱜ ᱮᱫᱟ, ᱢᱚᱛᱞᱚᱵ ᱟᱹᱰᱤ ᱯᱷᱳᱱ ᱨᱮᱫᱚ ᱵᱟᱭ ᱴᱷᱤᱠᱟᱹᱜ ᱠᱟᱱᱟ, ᱞᱮᱠᱤᱱ ᱟᱹᱰᱤ ᱡᱟᱹᱥᱛᱤ᱾ ᱟᱢᱟᱜ ᱨᱤᱞᱥ ᱵᱷᱤᱰᱤᱭᱳ ᱟᱹᱰᱤ ᱵᱷᱟᱭᱨᱟᱞᱚᱜ ᱠᱟᱱ ᱛᱟᱢᱟ᱾ ᱦᱮᱸ? ᱠᱟᱹᱴᱤᱡ ᱠᱟᱹᱴᱤᱡ᱾ ᱠᱟᱹᱴᱤᱡ ᱠᱟᱹᱴᱤᱡ ᱵᱟᱝ᱾ ᱛᱮᱦᱮᱧ ᱫᱚ ᱥᱟᱹᱨᱤ ᱜᱮ ᱟᱹᱰᱤ ᱡᱟᱹᱥᱛᱤ ᱫᱟᱜ ᱜᱮᱭᱟ ᱭᱟ᱾ ᱯᱩᱨᱟᱹ ᱦᱚᱭ ᱦᱚᱸ ᱦᱚᱭ ᱫᱟ, ᱦᱮᱸ? ᱯᱩᱨᱟᱹ ᱧᱩᱛ ᱜᱮ ᱧᱮᱞᱚᱜ ᱠᱟᱱᱟ ᱭᱟ᱾ ᱧᱩᱛ ᱜᱮ, ᱩᱱᱟᱹᱜ ᱡᱟᱹᱥᱛᱤ ᱫᱟᱜ ᱠᱮᱫᱟᱭ᱾ ᱱᱚᱛᱮ ᱛᱮᱦᱮᱧ ᱫᱚ ᱠᱚᱱᱯᱷᱟᱨᱢ ᱵᱟᱹᱱᱩᱜᱼᱟ, ᱛᱮᱦᱮᱧ ᱫᱚ ᱦᱟᱸᱜ, ᱴᱷᱤᱠᱟᱹᱭ ᱫᱟᱢ ᱥᱮ? ᱛᱮᱦᱮᱧ ᱫᱚ ᱠᱚᱱᱯᱷᱟᱨᱢ ᱵᱟᱹᱱᱩᱜᱼᱟ᱾ ᱤᱧ ᱱᱚᱰᱮ ᱦᱮᱡ ᱠᱟᱛᱮ ᱛᱮᱦᱮᱧ ᱱᱟ ᱩᱱᱟᱹᱜ ᱡᱟᱹᱥᱛᱤ ᱫᱟᱜ ᱠᱮᱫᱟ, ᱵᱟᱠᱷᱟᱱ ᱫᱚ ᱩᱱᱫᱤᱱ ᱮ ᱫᱟᱜ ᱵᱟᱲᱟ ᱨᱮᱦᱚᱸ ᱩᱱᱟᱹᱜ ᱡᱟᱹᱥᱛᱤ ᱫᱚ ᱵᱟᱭ ᱫᱟᱜ ᱛᱟᱦᱮᱱᱟ, ᱞᱮᱠᱤᱱ ᱛᱮᱦᱮᱧ ᱫᱚ ᱟᱹᱰᱤ ᱜᱮ ᱡᱟᱹᱥᱛᱤ᱾ ᱟᱨ ᱩᱱᱟᱹᱜ ᱡᱟᱹᱥᱛᱤ ᱫᱟᱜ ᱠᱮᱨᱞᱟ ᱨᱮᱫᱚ ᱠᱷᱟᱨᱟᱯ ᱜᱮᱭᱟ, ᱪᱤᱠᱟᱹᱛᱮ ᱱᱚᱛᱮ ᱫᱚ ᱡᱟᱹᱥᱛᱤ ᱜᱮ ᱟᱹᱛᱩ ᱟᱠᱚ ᱦᱚᱲ ᱠᱚ᱾ ᱦᱚᱲ ᱫᱚ ᱩᱱᱟᱹᱜ ᱡᱟᱹᱥᱛᱤ ᱵᱟᱝ ᱨᱮᱦᱚᱸ, ᱢᱚᱛᱞᱚᱵ ᱠᱤ ᱚᱲᱟᱜ ᱠᱚ ᱢᱮᱱᱛᱮ ᱟᱯᱮ ᱨᱤᱯᱳᱨᱴ ᱧᱮᱞ ᱯᱮ ᱦᱟᱸᱜ, ᱠᱚᱱᱯᱷᱟᱨᱢ ᱯᱮ ᱟᱸᱡᱚᱢᱟ ᱠᱤ ᱱᱚᱰᱮ ᱪᱮᱫ ᱦᱩᱭ ᱞᱮᱱᱟ ᱢᱮᱱᱛᱮ ᱦᱟᱸᱜ᱾ ᱧᱩᱛ ᱜᱮ ᱧᱮᱞᱚᱜ ᱠᱟᱱᱟ ᱚᱱᱟ ᱠᱚᱨᱮ, ᱵᱟᱭ ᱴᱷᱤᱠᱟᱹᱜ ᱠᱟᱱᱟ ᱱᱚᱰᱮ ᱫᱚ ᱯᱷᱳᱱ ᱨᱮᱫᱚ᱾ ᱦᱮᱸ, ᱛᱟᱨᱯᱚᱨᱮ ᱱᱟ ᱧᱮᱞ ᱯᱮ, ᱫᱟᱜ ᱧᱮᱞ ᱯᱮ, ᱱᱚᱛᱮ ᱨᱮ ᱦᱮᱡ ᱮᱱᱟ᱾ ᱟᱫᱷᱟ ᱜᱷᱚᱱᱴᱟ᱾